ᱦᱮᱞᱳ ᱯᱷᱨᱮᱱᱰᱥ, ᱥᱟᱱᱟᱢ ᱠᱚᱜᱮ ᱡᱚᱦᱟᱨ᱾ ᱱᱚᱣᱟ ᱥᱤᱢᱚᱞ ᱴᱩᱰᱩ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱟᱥᱟᱧ ᱯᱟᱞᱮ ᱡᱚᱛᱚ ᱦᱚᱲ ᱱᱟᱯᱟᱭ ᱨᱮᱜᱮ ᱢᱮᱱᱟᱜ ᱟᱠᱟᱫ ᱯᱮ᱾ ᱛᱚᱵᱮ ᱜᱟᱛᱮ ᱠᱚ, ᱟᱵᱚ ᱟᱹᱛᱩ ᱟᱨ ᱵᱟᱝ ᱟᱹᱛᱩ ᱯᱟᱲᱟ ᱠᱚᱨᱮ ᱡᱟᱦᱟᱸ ᱛᱤᱱᱟᱹᱜ ᱟᱵᱚ ᱤᱞᱮᱠᱴᱨᱤᱠ ᱵᱚᱞ ᱠᱚᱵᱚᱱ ᱡᱩᱞᱮᱫ ᱠᱚᱜᱮᱭᱟ, ᱱᱚᱜᱼᱚ ᱱᱚᱝᱠᱟᱱ ᱠᱚᱯᱮ ᱧᱮᱞ ᱵᱟᱲᱟ ᱟᱠᱟᱫ ᱠᱚᱜᱮᱭᱟ, ᱦᱮᱸ ᱪᱮ? ᱟᱫᱚ ᱵᱚᱞ ᱠᱚᱠᱚ ᱯᱷᱤᱭᱩᱡᱚᱜ ᱠᱟᱱᱟ, ᱦᱮᱸ ᱪᱮ? ᱵᱟᱠᱷᱟᱱ ᱢᱟ ᱵᱟᱠᱚ ᱡᱩᱞᱩᱜ ᱠᱟᱱ ᱛᱟᱵᱚᱱᱟ, ᱦᱮᱸ ᱪᱮ? ᱟᱫᱚ ᱩᱱᱠᱩ ᱜᱮ ᱪᱮᱫ ᱞᱮᱠᱟ ᱵᱚᱱ ᱨᱤᱯᱮᱭᱟᱨᱤᱝ ᱫᱟᱲᱮᱭᱟᱠᱚᱣᱟ, ᱵᱮᱱᱟᱣ ᱫᱟᱲᱮᱭᱟᱠᱚᱣᱟ ᱵᱚᱱ ᱟᱵᱚ ᱚᱲᱟᱜ ᱨᱮ ᱛᱟᱦᱮᱸ ᱠᱟᱛᱮ ᱱᱚᱜ᱾ ᱪᱚᱞᱚ ᱛᱚᱵᱮ, ᱟᱨ ᱱᱩᱠᱩ ᱚᱠᱟ ᱞᱮᱠᱟ ᱠᱚ ᱵᱮᱱᱟᱜᱼᱟ, ᱵᱮᱱᱟᱣ ᱨᱩᱣᱟᱹᱲ ᱦᱩᱭᱩᱜᱼᱟ, ᱚᱱᱟᱜᱮ ᱱᱚᱣᱟ ᱵᱷᱤᱰᱤᱭᱳ ᱨᱮ ᱤᱧ ᱫᱮᱠᱷᱟᱣ ᱟᱯᱮᱭᱟ ᱛᱟᱵᱚᱱᱟ, ᱦᱮᱸ ᱪᱮ? ᱟᱨ ᱯᱷᱟᱥᱴ ᱠᱷᱚᱱ ᱞᱟᱥᱴ ᱫᱷᱟᱹᱵᱤᱡ ᱧᱮᱞ ᱛᱟᱵᱚᱱ ᱯᱮ, ᱟᱨ ᱪᱮᱱᱮᱞ ᱨᱮᱵᱚᱱ ᱱᱟᱣᱟ ᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱪᱚᱞᱚ ᱛᱚᱵᱮ, ᱟᱹᱰᱤ ᱜᱟᱱ ᱵᱟᱝ ᱵᱤᱞᱚᱢ ᱠᱟᱛᱮ ᱚᱱᱟ ᱵᱷᱤᱰᱤᱭᱳ ᱜᱮᱵᱚᱱ ᱧᱮᱞ ᱩᱛᱟᱹᱨ ᱞᱮᱜᱮ᱾ ᱜᱟᱛᱮ ᱠᱚ, ᱱᱩᱭ ᱵᱚᱞ ᱯᱮ ᱧᱮᱞᱮ ᱠᱟᱱ ᱜᱮᱭᱟ ᱛᱟᱵᱚᱱ, ᱦᱮᱸ ᱪᱮ? ᱱᱩᱭ ᱵᱚᱞ ᱟᱫᱚ ᱱᱚᱰᱮᱧ ᱞᱟᱜᱟᱣᱮ ᱠᱟᱱᱟ ᱱᱟᱦᱟᱜ, ᱱᱚᱜᱼᱚᱭ ᱧᱮᱞᱮ ᱠᱟᱱ ᱜᱮᱭᱟ ᱯᱮ, ᱦᱮᱸ ᱪᱮ? ᱱᱩᱭ ᱧᱮᱞ ᱠᱮᱫᱮᱭᱟ ᱯᱮ, ᱱᱩᱭᱤᱧ ᱞᱟᱜᱟᱣ ᱠᱮᱫᱮᱭᱟ ᱟᱨ ᱠᱚᱨᱮᱱᱴ ᱤᱧ ᱮᱢ ᱠᱮᱜᱼᱟ, ᱵᱟᱭ ᱡᱩᱞ ᱞᱮᱱᱟ, ᱧᱮᱞ ᱠᱮᱜᱼᱟ ᱯᱮ? ᱴᱷᱤᱠ ᱜᱮᱭᱟ᱾ ᱚᱱᱟ ᱯᱚᱨᱮ ᱵᱮᱥᱤᱡ ᱵᱚᱞ ᱵᱚᱱ ᱞᱟᱜᱟᱣᱮ ᱠᱟᱱᱟ, ᱦᱮᱸ ᱪᱮ? ᱱᱩᱭ ᱯᱮ ᱧᱮᱞ ᱠᱟᱫᱮᱭᱟ, ᱡᱩᱞᱮᱱ ᱜᱮᱭᱟᱭ, ᱦᱮᱸ ᱪᱮ? ᱴᱷᱤᱠ ᱜᱮᱭᱟ᱾ ᱟᱫᱚ ᱩᱱᱤ ᱵᱚᱞ ᱪᱮᱫ ᱞᱮᱠᱟᱨᱮ ᱠᱷᱟᱨᱟᱯ ᱟᱠᱟᱱᱟᱭ, ᱚᱠᱟᱨᱮ ᱪᱮᱠᱟ ᱟᱠᱟᱱᱟᱭ, ᱚᱱᱟ ᱜᱮᱵᱚᱱ ᱧᱮᱞ ᱛᱟᱵᱚᱱᱟ, ᱦᱮᱸ ᱪᱮ? ᱜᱟᱛᱮ ᱠᱚ, ᱱᱚᱜᱼᱚᱭ ᱯᱮ ᱧᱮᱞᱮᱫ ᱜᱮᱭᱟ ᱛᱟᱵᱚᱱᱟ, ᱱᱩᱜᱼᱩ ᱱᱩᱠᱩ ᱵᱚᱞ, ᱦᱮᱸ ᱪᱮ? ᱱᱩᱠᱩ ᱡᱩᱫᱤ ᱱᱚᱝᱠᱟ ᱵᱚᱱ ᱤᱭᱟᱹ ᱞᱮᱠᱚ ᱠᱷᱟᱱ, ᱱᱚᱝᱠᱟ ᱱᱩᱠᱩ ᱫᱚᱠᱚ ᱚᱪᱚᱜᱚᱜᱼᱟ, ᱦᱮᱸ ᱪᱮ? ᱱᱩᱜᱼᱩ ᱱᱩᱠᱩ ᱵᱚᱞ, ᱱᱩᱠᱩ ᱫᱚ ᱢᱟᱱᱮ ᱛᱟᱦᱮᱱᱟᱠᱚ 1, 2, 3, 4, 5, 6, 7, ᱮᱱᱠᱷᱟᱱ ᱩᱱᱤ ᱫᱚ 7 ᱣᱟᱴ ᱵᱚᱞ ᱠᱟᱱᱟᱭ᱾ ᱡᱩᱫᱤ ᱵᱚᱞ ᱡᱩᱫᱤ ᱟᱴᱴᱤ ᱠᱚ ᱛᱟᱦᱮᱱ ᱠᱷᱟᱱ, 8 ᱣᱟᱴ ᱵᱚᱞ ᱦᱩᱭ ᱠᱚᱜᱼᱟ ᱱᱚᱣᱟ ᱫᱚ, ᱦᱮᱸ ᱪᱮ? ᱛᱟᱨᱯᱚᱨᱮ ᱱᱩᱠᱩ ᱵᱚᱞ ᱪᱮᱫ ᱞᱮᱠᱟ ᱨᱮᱵᱚᱱ ᱴᱷᱤᱠ ᱫᱟᱲᱮᱭᱟᱠᱚᱣᱟ? ᱟᱵᱚ ᱵᱚᱱ ᱧᱮᱞ ᱫᱚ ᱱᱩᱠᱩ, ᱱᱩᱠᱩ ᱵᱚᱱ ᱪᱮᱠ ᱠᱚᱣᱟ, ᱦᱮᱸ ᱪᱮ? ᱱᱚᱝᱠᱟᱱᱟᱜ ᱢᱤᱫᱴᱤᱡ ᱤᱭᱟᱹ ᱵᱚᱱ ᱵᱮᱱᱟᱣ ᱴᱷᱤᱠᱟ, ᱡᱩᱫᱤ ᱚᱲᱟᱜ ᱨᱮᱵᱚᱱ ᱛᱟᱦᱮᱱ ᱠᱷᱟᱱ ᱱᱚᱝᱠᱟᱱᱟᱜ ᱛᱟᱨ, ᱦᱮᱸ ᱪᱮ? ᱱᱚᱣᱟ ᱛᱟᱨ ᱛᱮ ᱟᱵᱚ ᱱᱩᱠᱩ ᱵᱚᱱ ᱪᱮᱠ ᱫᱟᱲᱮᱭᱟᱠᱚᱣᱟ᱾ ᱱᱚᱰᱮ ᱠᱚᱨᱮᱱᱴ ᱤᱧ ᱮᱢ ᱠᱮᱜᱼᱟ, ᱵᱚᱞ ᱵᱟᱭ ᱡᱩᱞᱩᱜ ᱠᱟᱱᱟ, ᱴᱷᱤᱠ ᱜᱮᱭᱟ᱾ ᱟᱫᱚ ᱱᱤᱛᱚᱜ ᱵᱚᱱ ᱪᱮᱠᱟ ᱡᱮ ᱱᱚᱣᱟ ᱚᱠᱟ ᱵᱚᱞ ᱯᱷᱤᱭᱩᱡᱽ ᱟᱠᱟᱱᱟ ᱢᱮᱱᱛᱮ ᱱᱚᱜᱼᱚᱭ, ᱦᱮᱸ ᱪᱮ? ᱚᱱᱟ ᱵᱚᱱ ᱴᱷᱤᱠᱟᱹ ᱫᱟᱲᱮᱭᱟᱜᱼᱟ ᱤᱱᱟᱹ ᱠᱷᱟᱱ᱾ ᱱᱚᱜᱼᱚᱭ ᱯᱮ ᱧᱮᱞᱮᱫ ᱜᱮ ᱛᱟᱵᱚᱱᱟ, ᱦᱮᱸ ᱪᱮ? ᱚᱱᱮ ᱱᱟᱥᱮ ᱱᱟᱥᱮ ᱢᱤᱡᱤ ᱢᱤᱡᱤᱜ ᱠᱟᱱᱟ᱾ ᱱᱚᱜᱼᱚᱭ ᱯᱮ ᱧᱮᱞᱮᱫ ᱜᱮ ᱛᱟᱵᱚᱱᱟ, ᱦᱮᱸ ᱪᱮ? ᱯᱮ ᱧᱮᱞᱮ ᱠᱟᱱ ᱜᱮᱭᱟ ᱪᱮ, ᱱᱚᱜᱼᱚ ᱱᱚᱰᱮ ᱱᱟᱦᱟᱜ ᱱᱩᱜᱼᱩ ᱱᱩᱭ ᱵᱚᱞᱮ, ᱛᱟᱨ ᱢᱟᱱᱮ ᱯᱷᱤᱭᱩᱡᱽ ᱟᱠᱟᱱᱟᱭ᱾ ᱱᱩᱭ ᱵᱚᱞ ᱵᱚᱱ ᱥᱚᱴᱮᱭᱟ, ᱮᱱᱠᱷᱟᱱ ᱫᱚ ᱱᱚᱣᱟ ᱵᱚᱞ ᱦᱚᱸ ᱡᱩᱞᱩᱜᱼᱟ, ᱦᱮᱸ ᱪᱮ? ᱪᱚᱞᱚ ᱛᱚᱵᱮ ᱧᱮᱞ ᱛᱟᱵᱚᱱ ᱢᱟ, ᱦᱮᱸ ᱪᱮ? ᱡᱟᱦᱟᱸᱭ ᱵᱚᱞ ᱱᱟᱦᱟᱜ ᱯᱷᱤᱭᱩᱡᱽ ᱠᱟᱱᱟᱭ, ᱩᱱᱤ ᱵᱚᱞ ᱱᱚᱜᱼᱚᱭ ᱯᱮ ᱧᱮᱞᱮ ᱠᱟᱱ ᱜᱮ ᱛᱟᱵᱚᱱᱟ, ᱦᱮᱸ ᱪᱮ? ᱱᱩᱭ ᱵᱚᱞ ᱫᱚ ᱚᱪᱚᱜ ᱜᱤᱰᱤ ᱠᱟᱭᱟ᱾ ᱛᱟᱨᱯᱚᱨᱮ ᱱᱚᱰᱮ ᱪᱮᱫ ᱵᱚ ᱪᱮᱠᱟᱭᱟ? ᱵᱚ ᱥᱳᱞᱰᱟᱨᱤᱝ ᱠᱟᱜᱼᱟ᱾ ᱱᱚᱣᱟ ᱡᱟᱭᱜᱟ ᱨᱮᱵᱚ ᱥᱳᱞᱰᱟᱨᱤᱝ ᱠᱮᱫ ᱠᱷᱟᱱ ᱱᱚᱛᱮ ᱵᱚᱞ ᱠᱚᱨᱮᱱᱴ ᱯᱟᱥ ᱮᱱᱠᱷᱟᱱ ᱱᱩᱭ ᱵᱚᱞᱮ ᱡᱩᱞᱩᱜᱼᱟ, ᱦᱮᱸ ᱪᱮ? ᱴᱷᱤᱠ ᱜᱮᱭᱟ, ᱛᱚᱵᱮ ᱱᱩᱭ ᱵᱚᱱ ᱥᱳᱞᱰᱟᱨᱤᱝᱟ ᱟᱨ ᱧᱮᱞᱟᱵᱚᱱ ᱡᱩᱞᱩᱜ ᱠᱟᱱᱟ ᱪᱮ ᱵᱟᱝᱟ, ᱦᱮᱸ ᱪᱮ? ᱛᱚᱵᱮ ᱯᱷᱨᱮᱱᱰᱥ, ᱱᱚᱜᱼᱚᱭ ᱯᱮ ᱧᱮᱞᱮᱫ ᱜᱮ ᱛᱟᱵᱚᱱᱟ, ᱦᱮᱸ ᱪᱮ, ᱱᱚᱣᱟ ᱳᱠᱮᱭᱮᱱᱟ, ᱱᱚᱜᱼᱚᱭ ᱡᱩᱞᱩᱜ ᱠᱟᱱ ᱛᱟᱵᱚᱱᱟ ᱱᱤᱛᱚᱜ ᱫᱚ, ᱦᱮᱸ ᱪᱮ᱾ ᱛᱚᱵᱮ ᱜᱟᱛᱮ ᱠᱚ, ᱱᱩᱠᱩ ᱯᱮ ᱧᱮᱞ ᱠᱮᱫ ᱠᱚᱣᱟ, ᱱᱩᱠᱩ ᱵᱚᱞ ᱱᱟᱦᱟᱜ ᱡᱟᱦᱟᱸ ᱛᱤᱱᱟᱹᱜ ᱥᱳᱞᱰᱟᱨᱤᱝ ᱮᱱᱟ ᱠᱚ, ᱱᱩᱠᱩ ᱵᱚᱞ ᱱᱩᱠᱩ ᱯᱮ ᱧᱮᱞᱮᱫ ᱠᱚᱣᱟ, ᱦᱮᱸ ᱪᱮ, ᱱᱩᱭ ᱡᱩᱞᱮᱱᱟᱭ, ᱳᱠᱮᱭᱮᱱᱟ ᱱᱟᱦᱟᱜ ᱵᱷᱟᱹᱵᱤ ᱯᱮ, ᱦᱮᱸ ᱪᱮ᱾ ᱛᱟᱯᱚᱨᱮ ᱱᱩᱭ ᱧᱮᱞᱮ ᱠᱟᱱ ᱛᱟᱵᱚᱱᱟ, ᱱᱩᱭ ᱦᱚᱸᱯᱮ ᱧᱮᱞ ᱠᱮᱫᱮᱭᱟ, ᱱᱩᱭ ᱦᱚᱸᱭ ᱡᱩᱞᱩᱜ ᱠᱟᱱ ᱛᱟᱵᱚᱱᱟ, ᱦᱮᱸ ᱪᱮ᱾ ᱛᱟᱯᱚᱨᱮ ᱱᱩᱭ ᱵᱚᱱ ᱪᱮᱠᱮᱭᱟ, ᱱᱩᱭ ᱦᱚᱸᱭ ᱡᱩᱞᱩᱜ ᱠᱟᱱ ᱛᱟᱵᱚᱱᱟ᱾ ᱴᱷᱤᱠ, ᱟᱫᱚ ᱟᱯᱮ ᱦᱚᱸ ᱱᱚᱝᱠᱟ ᱜᱮ ᱵᱮᱱᱟᱣ ᱨᱩᱣᱟᱹᱲ ᱫᱟᱲᱮᱭᱟᱠᱚ ᱯᱮ ᱛᱟᱵᱚᱱᱟ, ᱦᱮᱸ ᱪᱮ᱾ ᱟᱨ ᱜᱟᱛᱮ ᱠᱚ, ᱟᱯᱮ ᱦᱚᱸ ᱡᱩᱫᱤ ᱱᱚᱝᱠᱟ ᱵᱚᱞ ᱚᱲᱟᱜ ᱨᱮ ᱢᱮᱱᱟᱜ ᱟᱠᱟᱫ ᱠᱚᱣᱟ, ᱮᱱᱠᱷᱟᱱ ᱱᱚᱝᱠᱟ LED ᱵᱚᱞ ᱠᱚ, ᱦᱮᱸ ᱪᱮ, ᱮᱱᱠᱷᱟᱱ ᱯᱮ ᱵᱮᱱᱟᱣ ᱨᱩᱣᱟᱹᱲ ᱠᱚ ᱫᱟᱲᱮᱭᱟᱠᱚᱣᱟ ᱛᱟᱵᱚᱱ᱾ ᱟᱨ ᱱᱚᱜᱼᱚ ᱱᱚᱝᱠᱟ ᱯᱮ ᱪᱮᱠ ᱫᱟᱲᱮᱭᱟᱠᱚ ᱠᱟᱱᱟ, ᱟᱨ ᱠᱚ ᱥᱚᱨᱴ ᱠᱮᱫ ᱠᱷᱟᱱ ᱠᱚ ᱱᱩᱠᱩ ᱵᱚᱞ ᱠᱚ ᱡᱩᱞᱩᱜ ᱛᱟᱵᱚᱱᱟ, ᱦᱮᱸ ᱪᱮ᱾ ᱢᱤᱫᱴᱤᱡ ᱵᱟᱨᱭᱟ ᱵᱚᱞ ᱛᱤᱱᱟᱹᱜ ᱣᱟᱴ ᱵᱚᱞ ᱠᱟᱱᱟ, ᱚᱸᱰᱮ ᱫᱚ ᱚᱸᱰᱮ ᱚᱞ ᱠᱚᱜ ᱛᱟᱵᱚᱱᱟ, ᱦᱮᱸ ᱪᱮ᱾ ᱟᱨ ᱠᱩᱥᱤᱭᱟᱜ ᱠᱷᱟᱱ ᱵᱚᱱ ᱞᱟᱭᱤᱠ ᱛᱟᱵᱚᱱ ᱯᱮ, ᱟᱨ ᱪᱮᱱᱮᱞ ᱨᱮᱵᱚᱱ ᱱᱟᱣᱟ ᱠᱷᱟᱱ ᱥᱟᱵᱥᱠᱨᱟᱭᱤᱵ ᱠᱟᱜ ᱛᱟᱵᱚᱱ ᱯᱮ ᱱᱟᱜ, ᱦᱮᱸ ᱪᱮ᱾ ᱟᱨ ᱱᱚᱣᱟ ᱵᱮᱱᱟᱣ ᱞᱟᱹᱜᱤᱫ ᱛᱮ ᱠᱷᱟᱱ ᱫᱚ ᱢᱤᱫᱴᱤᱡ ᱥᱳᱞᱰᱟᱨᱤᱝ ᱟᱭᱨᱚᱱ ᱫᱚᱨᱠᱟᱨᱚᱜ ᱛᱟᱵᱚᱱᱟ ᱱᱟᱦᱟᱜ, ᱦᱮᱸ ᱪᱮ᱾ ᱟᱨ ᱢᱟᱞᱴᱤᱢᱤᱴᱟᱨ ᱫᱚᱨᱠᱟᱨᱚᱜᱼᱟ, ᱵᱟᱝ ᱫᱚᱨᱠᱟᱨ ᱨᱮᱦᱚᱸ ᱚᱱᱟ ᱡᱩᱫᱤ ᱵᱟᱭ ᱛᱟᱦᱮᱱᱟ, ᱮᱱ ᱨᱮᱦᱚᱸ ᱜᱟᱱᱚᱜ ᱜᱮᱭᱟ᱾ ᱛᱚ ᱱᱚᱜᱼᱚ ᱱᱚᱝᱠᱟᱱᱟᱜ ᱛᱟᱨ ᱵᱮᱱᱟᱣ ᱠᱟᱛᱮ ᱦᱚᱸ ᱱᱚᱣᱟ ᱥᱚᱨᱴ ᱫᱟᱨᱟᱭ ᱛᱮᱵᱚᱱ ᱧᱮᱞ ᱫᱟᱲᱮᱭᱟᱜᱼᱟ ᱵᱚᱞ ᱡᱩᱞᱩᱜ ᱠᱟᱱᱟ ᱪᱮ ᱵᱟᱭ ᱡᱩᱞᱩᱜ ᱠᱟᱱᱟ ᱛᱟᱵᱚᱱᱟ, ᱦᱮᱸ ᱥᱮ᱾ ᱴᱷᱤᱠ, ᱢᱟ ᱛᱚᱵᱮ ᱠᱷᱟᱱ ᱱᱚᱣᱟ ᱵᱷᱤᱰᱤᱭᱳ ᱨᱮᱫᱚ ᱱᱤᱭᱟᱹ ᱜᱮ ᱢᱮᱱ ᱠᱟᱛᱮᱧ ᱢᱩᱪᱟᱹᱫᱮᱫ ᱛᱟᱵᱚᱱᱟ᱾ ᱟᱨ ᱥᱟᱱᱟᱢ ᱠᱚᱜᱮ ᱤᱧ ᱯᱟᱦᱴᱟ ᱠᱷᱚᱱ ᱡᱚᱦᱟᱨ᱾